ᱥᱟᱱᱟᱢ ᱠᱚ ᱡᱤᱥᱩ ᱢᱟᱨᱟᱝ᱾ ᱟᱨᱤᱧ ᱟᱥᱚᱜ ᱠᱟᱱᱟ ᱯᱨᱚᱵᱷᱩ ᱡᱤᱥᱩ ᱢᱟᱹᱥᱤᱭᱟᱜ ᱫᱟᱭᱟ ᱫᱩᱞᱟᱹᱲ ᱛᱮ ᱟᱯᱮ ᱥᱟᱱᱟᱢ ᱠᱚ ᱢᱚᱡᱽ ᱜᱮ ᱟᱨ ᱱᱟᱯᱟᱭ ᱜᱮ ᱢᱮᱱᱟᱜ ᱯᱮᱭᱟ ᱟᱨ ᱢᱚᱡᱽ ᱜᱮ ᱟᱨ ᱱᱟᱯᱟᱭ ᱜᱮ ᱵᱟᱲᱮ ᱛᱟᱦᱮᱱ ᱯᱮ᱾ ᱟᱫᱚ ᱥᱟᱹᱨᱤᱜᱮ ᱫᱮᱞᱟ ᱛᱮᱦᱮᱧ ᱟᱨᱦᱚᱸ ᱩᱱᱤ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱵᱚᱱ ᱥᱟᱨᱦᱟᱣᱮᱭᱟ, ᱡᱮᱢᱚᱱ ᱛᱮᱦᱮᱧᱟᱜ ᱠᱚᱭᱡᱚᱝ ᱛᱮ ᱟᱨ ᱥᱮᱨᱮᱧ ᱠᱚᱛᱮ ᱩᱱᱤ ᱯᱨᱚᱵᱷᱩ ᱡᱤᱥᱩ ᱢᱟᱹᱥᱤᱭᱟᱜ ᱥᱟᱨᱦᱟᱣ ᱟᱨ ᱢᱚᱦᱤᱢᱟ ᱦᱩᱭᱩᱜ ᱛᱟᱭᱢᱟ ᱟᱨ ᱟᱵᱚ ᱥᱟᱱᱟᱢ ᱠᱚ ᱵᱟᱹᱲᱛᱤᱭᱮ ᱜᱚᱦᱚᱨ ᱵᱚᱱ ᱢᱟ᱾ ᱮᱱᱛᱮ ᱯᱨᱚᱵᱷᱩ ᱡᱤᱥᱩ ᱢᱟᱹᱥᱤ ᱫᱚ ᱟᱵᱚ ᱥᱟᱱᱟᱢ ᱠᱚ ᱟᱹᱰᱤ ᱟᱸᱴᱮ ᱫᱩᱞᱟᱹᱲᱮᱫ ᱵᱚᱱ ᱠᱟᱱᱟ ᱟᱨ ᱟᱵᱚᱣᱟᱜ ᱢᱤᱢᱤᱫ ᱠᱚᱭᱡᱚᱝ ᱠᱚ ᱟᱨ ᱵᱤᱱᱛᱤ ᱠᱚᱭ ᱟᱸᱡᱚᱢᱮᱫ ᱠᱟᱱ ᱛᱟᱵᱚᱱᱟ᱾ ᱚᱱᱟᱛᱮ ᱫᱮᱞᱟ ᱱᱤᱛ ᱦᱚᱸ ᱟᱵᱚ ᱫᱚ ᱩᱱᱤ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱵᱚᱱ ᱥᱟᱨᱦᱟᱣᱮᱭᱟ᱾ ᱟᱫᱚ ᱫᱮᱞᱟ ᱱᱤᱛᱚᱜ ᱥᱮᱨᱮᱧ ᱛᱮ ᱵᱚᱱ ᱥᱟᱨᱦᱟᱣᱮᱭᱟ ᱟᱨ ᱵᱟᱱᱟᱢ ᱢᱟᱹᱭ ᱟᱨ ᱡᱮᱢᱚᱱ ᱱᱚᱣᱟ ᱵᱟᱱᱟᱢ ᱠᱚᱛᱮ ᱯᱨᱚᱵᱷᱩ ᱡᱤᱥᱩ ᱢᱟᱹᱥᱤᱭᱟᱜ ᱥᱟᱨᱦᱟᱣ ᱟᱨ ᱢᱚᱦᱤᱢᱟ ᱦᱩᱭᱩᱜ ᱛᱟᱭᱢᱟ᱾ ᱟᱨ ᱤᱱᱟᱹ ᱵᱟᱫ ᱵᱟᱭᱵᱮᱞ ᱨᱮᱭᱟᱜ ᱠᱟᱛᱷᱟ ᱠᱟᱹᱴᱤᱡ ᱯᱟᱲᱦᱟᱣᱟ ᱟᱨ ᱵᱚᱱ ᱜᱟᱱᱰᱚᱱᱟ ᱟᱨ ᱵᱚᱱ ᱠᱚᱭ ᱡᱚᱝᱟ, ᱡᱮᱢᱚᱱ ᱯᱨᱚᱵᱷᱩ ᱟᱵᱚᱨᱮᱱ ᱤᱥᱚᱨ ᱵᱟᱹᱲᱛᱤ ᱡᱮᱢᱚᱱ ᱥᱟᱱᱟᱢ ᱦᱚᱲ ᱠᱚᱭ ᱵᱷᱚᱨᱟ ᱨᱮ ᱜᱚᱲᱚ ᱵᱚᱱ ᱢᱟ᱾ ᱟᱫᱚ ᱫᱮᱞᱟ ᱛᱤᱱᱟᱹᱜ ᱦᱚᱲ ᱱᱚᱣᱟ ᱵᱷᱤᱰᱤᱭᱳ ᱯᱮ ᱧᱮᱞᱮᱫ ᱠᱟᱱ, ᱟᱯᱮ ᱥᱟᱱᱟᱢ ᱠᱚ ᱫᱮᱞᱟ ᱡᱮᱢᱚᱱ ᱱᱚᱣᱟ ᱦᱚᱛᱮᱛᱮ ᱯᱨᱚᱵᱷᱩ ᱟᱵᱚᱨᱮᱱ ᱤᱥᱚᱨᱮ ᱜᱚᱦᱚᱨ ᱟᱯᱮ, ᱜᱚᱲᱚ ᱟᱯᱮ, ᱟᱨ ᱟᱵᱚ ᱥᱟᱱᱟᱢ ᱠᱚ ᱛᱩᱞᱩᱡ ᱩᱱᱤ ᱟᱭᱟᱜ ᱫᱩᱞᱟᱹᱲ ᱛᱟᱦᱮᱱ ᱛᱟᱭᱢᱟ᱾ ᱚᱱᱟᱛᱮ ᱫᱮᱞᱟ ᱡᱚᱛᱚ ᱦᱚᱲ ᱱᱤᱛᱚᱜ ᱩᱱᱤ ᱥᱮᱨᱮᱧ ᱠᱟᱛᱮ ᱵᱚᱱ ᱥᱟᱨᱦᱟᱣᱮᱭᱟ᱾ ᱥᱮᱨᱢᱟ ᱟᱨ ᱚᱛ ᱨᱮᱱ ᱥᱤᱥᱤᱨᱡᱟᱹᱣᱤᱡ, ᱡᱤᱭᱚᱱ ᱡᱷᱟᱨᱱᱟ ᱨᱮᱱ ᱢᱟᱹᱞᱤᱠ ᱟᱢᱜᱮ᱾ ᱥᱮᱨᱢᱟ ᱟᱨ ᱚᱛ ᱨᱮᱱ ᱥᱤᱥᱤᱨᱡᱟᱹᱣᱤᱡ, ᱡᱤᱭᱚᱱ ᱡᱷᱟᱨᱱᱟ ᱨᱮᱱ ᱢᱟᱹᱞᱤᱠ ᱟᱢᱜᱮ᱾ ᱟᱞᱮ ᱜᱷᱟᱨᱚᱸᱡᱽ ᱨᱮᱱ ᱦᱚᱯᱚᱱ ᱠᱚ ᱛᱟᱢ, ᱡᱤᱭᱚᱱ ᱦᱚᱨ ᱛᱮ ᱫᱮᱥᱮ ᱥᱩᱛᱩᱜ ᱟᱞᱮ᱾ ᱟᱞᱮ ᱜᱷᱟᱨᱚᱸᱡᱽ ᱨᱮᱱ ᱦᱚᱯᱚᱱ ᱠᱚ ᱛᱟᱢ, ᱡᱤᱭᱚᱱ ᱦᱚᱨ ᱛᱮ ᱫᱤᱥᱮ ᱥᱩᱛᱩᱜ ᱟᱞᱮ᱾ ᱢᱟ ᱟᱨᱦᱚᱸ ᱛᱤᱨᱮᱱ ᱥᱤᱥᱤᱨᱡᱟᱹᱣᱤᱡ, ᱡᱤᱭᱚᱱ ᱡᱷᱟᱨᱱᱟ ᱨᱮᱱ ᱢᱟᱹᱞᱤᱠ ᱟᱢᱜᱮ᱾ ᱥᱮᱨᱢᱟ ᱟᱨᱦᱚᱸ ᱛᱤᱨᱮᱱ ᱥᱤᱥᱤᱨᱡᱟᱹᱣᱤᱡ, ᱡᱤᱭᱚᱱ ᱡᱷᱟᱨᱱᱟ ᱨᱮᱱ ᱢᱟᱹᱞᱤᱠ ᱟᱢᱜᱮ᱾ ᱟᱞᱮ ᱜᱷᱟᱨᱚᱸᱡᱽ ᱨᱮᱱ ᱦᱚᱯᱚᱱ ᱠᱚ ᱛᱟᱢ, ᱡᱤᱭᱚᱱ ᱦᱚᱨ ᱛᱮ ᱫᱤᱥᱮ ᱥᱩᱛᱩᱜ ᱟᱞᱮ᱾ ᱟᱞᱮ ᱜᱷᱟᱨᱚᱸᱡᱽ ᱨᱮᱱ ᱦᱚᱯᱚᱱ ᱠᱚ ᱛᱟᱢ, ᱡᱤᱭᱚᱱ ᱦᱚᱨ ᱛᱮ ᱫᱤᱥᱮ ᱥᱩᱛᱩᱜ ᱟᱞᱮ᱾ ᱥᱮᱨᱢᱟ ᱟᱨᱦᱚᱸ ᱛᱤᱨᱮᱱ ᱥᱤᱥᱤᱨᱡᱟᱹᱣᱤᱡ, ᱡᱤᱭᱚᱱ ᱡᱷᱟᱨᱱᱟ ᱨᱮᱱ ᱢᱟᱹᱞᱤᱠ ᱟᱢᱜᱮ᱾ ᱥᱮᱨᱢᱟ ᱟᱨᱦᱚᱸ ᱛᱤᱨᱮᱱ ᱥᱤᱥᱤᱨᱡᱟᱹᱣᱤᱡ, ᱡᱤᱭᱚᱱ ᱡᱷᱟᱨᱱᱟ ᱨᱮᱱ ᱢᱟᱹᱞᱤᱠ ᱟᱢᱜᱮ᱾ ᱟᱞᱮ ᱜᱷᱟᱨᱚᱸᱡᱽ ᱨᱮᱱ ᱦᱚᱯᱚᱱ ᱠᱚ ᱛᱟᱢ, ᱡᱤᱭᱚᱱ ᱦᱚᱨ ᱛᱮ ᱫᱤᱥᱮ ᱥᱩᱛᱩᱜ ᱟᱞᱮ᱾ ᱟᱞᱮ ᱜᱷᱟᱨᱚᱸᱡᱽ ᱨᱮᱱ ᱦᱚᱯᱚᱱ ᱠᱚ ᱛᱟᱢ, ᱡᱤᱭᱚᱱ ᱦᱚᱨ ᱛᱮ ᱫᱤᱥᱮ ᱥᱩᱛᱩᱜ ᱟᱞᱮ᱾ ᱱᱚᱣᱟ ᱥᱮᱨᱮᱧ ᱛᱮ ᱤᱥᱚᱨᱟᱜ ᱥᱟᱨᱦᱟᱣ ᱟᱨ ᱢᱚᱦᱤᱢᱟ ᱦᱩᱭᱩᱜ ᱛᱟᱭᱢᱟ᱾ ᱟᱫᱚ ᱫᱮᱞᱟ ᱱᱤᱛᱚᱜ ᱟᱨᱦᱚᱸ ᱟᱵᱚ ᱥᱟᱱᱟᱢ ᱠᱚ ᱩᱱᱤ ᱡᱤᱥᱩ ᱢᱟᱹᱥᱤᱭᱟᱜ ᱵᱟᱭᱵᱮᱞ ᱠᱟᱛᱷᱟ ᱵᱚᱱ ᱟᱸᱡᱚᱢᱟ, ᱤᱱᱟᱹ ᱠᱟᱛᱮ ᱵᱚᱱ ᱠᱚᱭ ᱡᱚᱝᱟ᱾ ᱫᱮᱞᱟ, ᱟᱫᱚ ᱚᱱᱟ ᱫᱚ ᱧᱟᱢᱚᱜ ᱠᱟᱱᱟ ᱡᱮᱥᱤᱭᱟ ᱱᱟᱵᱤ ᱨᱮᱭᱟᱜ ᱯᱩᱛᱷᱤ, ᱚᱫᱷᱭᱟᱭ 41 ᱟᱨ ᱣᱟᱪᱚᱱ ᱱᱚᱢᱵᱚᱨ 13᱾ ᱟᱨ ᱚᱸᱰᱮ ᱫᱚ ᱱᱚᱝᱠᱟ ᱞᱮᱠᱟ ᱚᱞ ᱠᱟᱱᱟ, ᱮᱱᱛᱮ ᱤᱧ ᱯᱨᱚᱵᱷᱩ ᱟᱢᱨᱮᱱ ᱤᱥᱥᱚᱨ ᱫᱚ ᱟᱢᱟᱜ ᱡᱚᱡᱚᱢ ᱛᱤ ᱤᱧ ᱥᱟᱵ ᱟᱠᱟᱫ ᱛᱟᱢᱟ᱾ ᱤᱧ ᱠᱟᱱ ᱜᱤᱭᱟᱹᱧ ᱩᱱᱤᱧ ᱢᱮᱛᱟᱢ ᱠᱟᱱ, ᱟᱞᱚᱢ ᱵᱚᱛᱚᱨᱚᱜᱼᱟ, ᱤᱧ ᱜᱤᱧ ᱜᱚᱲᱚᱣᱟᱢᱟ᱾ ᱟᱢᱮᱱ᱾ ᱛᱤᱱᱟᱹᱜ ᱢᱚᱡᱽ ᱱᱚᱰᱮ ᱯᱨᱚᱵᱷᱩ ᱡᱤᱥᱩ ᱢᱟᱹᱥᱤᱭᱟᱜ ᱱᱚᱣᱟ ᱵᱟᱭᱵᱮᱞ ᱯᱩᱛᱷᱤ ᱨᱮ ᱚᱞ ᱟᱠᱟᱱᱟ᱾ ᱢᱮᱱᱫᱟᱭ, ᱮᱱᱛᱮ ᱤᱧ ᱯᱨᱚᱵᱷᱩ ᱟᱢᱨᱮᱱ ᱤᱥᱥᱚᱨ ᱫᱚ ᱟᱢᱟᱜ ᱡᱚᱡᱚᱢ ᱛᱤ ᱤᱧ ᱥᱟᱵ ᱟᱠᱟᱫ ᱛᱟᱢᱟ᱾ ᱯᱨᱚᱵᱷᱩ ᱡᱤᱥᱩ ᱢᱟᱹᱥᱤ ᱢᱮᱱᱫᱟ, ᱤᱧ ᱯᱨᱚᱵᱷᱩ ᱟᱢᱨᱮᱱ ᱤᱥᱥᱚᱨ ᱫᱚ ᱟᱢᱟᱜ ᱡᱚᱡᱚᱢ ᱛᱤᱧ ᱥᱟᱵ ᱟᱠᱟᱫ ᱛᱟᱢᱟ᱾ ᱢᱟᱱᱮ ᱠᱤ ᱟᱵᱚ ᱠᱚᱣᱟᱜ ᱡᱚᱡᱚᱢ ᱛᱤ ᱥᱟᱵ ᱟᱠᱟᱫ ᱛᱟᱵᱚᱱᱟ᱾ ᱤᱧ ᱠᱟᱱ ᱜᱤᱭᱟᱹᱧ ᱩᱱᱤᱧ ᱢᱮᱛᱟᱢ ᱠᱟᱱ, ᱟᱞᱚᱢ ᱵᱚᱛᱚᱨᱚᱜᱼᱟ, ᱤᱧ ᱜᱤᱧ ᱜᱚᱲᱚᱣᱟᱢᱟ᱾ ᱩᱱᱤ ᱜᱮᱭ ᱢᱮᱛᱟᱵᱚᱱ ᱠᱟᱱᱟ, ᱩᱱᱤᱭ ᱢᱮᱱᱮᱫ ᱠᱟᱱ, ᱟᱞᱚᱢ ᱵᱚᱛᱚᱨᱚᱜᱼᱟ ᱟᱨ ᱤᱧ ᱜᱤᱧ ᱜᱚᱲᱚᱣᱟᱢᱟ᱾ ᱫᱩᱞᱟᱹᱲᱤᱭᱟᱹ ᱯᱨᱚᱵᱷᱩ ᱡᱤᱥᱩ ᱢᱟᱹᱥᱤ ᱜᱮ ᱟᱵᱚ ᱡᱚᱛᱚ ᱦᱚᱲᱮ ᱜᱚᱲᱚᱣᱟᱵᱚᱱ ᱠᱟᱱᱟ ᱟᱨ ᱢᱮᱛᱟᱵᱚᱱ ᱠᱟᱱᱟᱭ, ᱟᱞᱚᱢ ᱯᱮ ᱵᱚᱛᱚᱨᱚᱜᱼᱟ᱾ ᱟᱫᱚ ᱚᱱᱟᱛᱮ ᱟᱞᱚᱵᱚᱱ ᱵᱚᱛᱚᱨᱚᱜᱼᱟ ᱟᱨ ᱩᱱᱤ ᱜᱮ ᱟᱵᱚ ᱡᱚᱛᱚᱭ ᱦᱚᱲᱮ ᱜᱚᱲᱚᱣᱟᱵᱚᱱ ᱠᱟᱱᱟ᱾ ᱡᱚᱛᱚ ᱦᱚᱲ ᱥᱚᱸᱜᱮ ᱩᱱᱤ ᱢᱮᱱᱟᱭᱟ ᱟᱨ ᱡᱚᱛᱚ ᱦᱚᱲ ᱠᱚ ᱩᱱᱤᱭᱮ ᱫᱩᱞᱟᱹᱲᱮᱫ ᱵᱚᱱ ᱠᱟᱱᱟ᱾ ᱡᱚᱛᱚ ᱦᱚᱲ ᱠᱚ ᱩᱱᱤᱭᱮ ᱵᱷᱚᱨ ᱟᱵᱚᱱ ᱠᱟᱱᱟ, ᱡᱚᱛᱚ ᱦᱚᱲ ᱠᱚ ᱩᱱᱤᱭᱮ ᱵᱟᱧᱪᱟᱣᱮᱫ ᱵᱚᱱ ᱠᱟᱱᱟ᱾ ᱟᱨ ᱡᱚᱛᱚ ᱦᱚᱲ ᱠᱚᱣᱟᱜ ᱡᱤᱭᱚᱱ ᱨᱮ ᱩᱱᱤ ᱫᱚ ᱵᱷᱟᱹᱜᱤᱭᱟᱜ ᱮ ᱦᱩᱭ ᱦᱚᱪᱚᱭᱮᱫ ᱠᱟᱱᱟ᱾ ᱚᱱᱟᱛᱮ ᱯᱨᱚᱵᱷᱩ ᱡᱤᱥᱩᱭᱮ ᱢᱮᱱᱫᱟ, ᱟᱢᱟᱜ ᱡᱚᱡᱚᱢ ᱛᱤ ᱤᱧ ᱥᱟᱵ ᱟᱠᱟᱫ ᱛᱟᱢᱟ᱾ ᱟᱵᱚᱣᱟᱜ ᱡᱚᱡᱚᱢ ᱛᱤ ᱥᱟᱵ ᱟᱠᱟᱫ ᱛᱟᱵᱚᱱᱟ᱾ ᱢᱩᱥᱠᱤᱞᱟᱜ ᱵᱟᱭ ᱯᱟᱲᱟᱣ ᱦᱚᱪᱚ ᱵᱚᱱᱟ, ᱢᱩᱥᱠᱤᱞᱟᱜ ᱥᱮᱫ ᱵᱟᱭ ᱥᱮᱱ ᱦᱚᱪᱚ ᱵᱚᱱᱟ᱾ ᱟᱨᱮ ᱢᱮᱱᱫᱟ, ᱟᱞᱚᱢ ᱵᱚᱛᱚᱨᱚᱜᱼᱟ, ᱤᱧ ᱟᱢᱤᱧ ᱜᱚᱲᱚᱣᱟᱢᱟ᱾ ᱟᱵᱚ ᱥᱟᱱᱟᱢ ᱠᱚᱭ ᱜᱚᱲᱚ ᱟᱵᱚᱱᱟ᱾ ᱯᱨᱚᱵᱷᱩ ᱡᱤᱥᱩ ᱢᱟᱹᱥᱤᱭᱮ ᱜᱚᱲᱚ ᱟᱵᱚᱱᱟ, ᱯᱨᱚᱵᱷᱩ ᱡᱤᱥᱩ ᱢᱟᱹᱥᱤᱭᱮ ᱫᱩᱞᱟᱹᱲ ᱵᱚᱱᱟ᱾ ᱟᱨ ᱡᱟ ᱡᱩᱜᱽ ᱦᱟᱹᱵᱤᱡ ᱩᱱᱤ ᱟᱵᱚ ᱡᱚᱛᱚ ᱦᱚᱲᱮ ᱜᱚᱲᱚ ᱟᱵᱚᱱ ᱠᱟᱱᱟ᱾ ᱫᱩᱞᱟᱹᱲᱤᱭᱟᱹ ᱠᱚ, ᱚᱱᱟᱛᱮ ᱟᱞᱚ ᱵᱚᱱ ᱵᱚᱛᱚᱨᱚᱜ ᱢᱟ᱾ ᱯᱨᱚᱵᱷᱩ ᱡᱤᱥᱩ ᱢᱟᱹᱥᱤ ᱟᱵᱚ ᱛᱩᱞᱩᱡ ᱢᱮᱱᱟᱭᱟ ᱟᱨ ᱯᱨᱚᱵᱷᱩ ᱡᱤᱥᱩ ᱢᱟᱹᱥᱤ ᱟᱵᱚ ᱡᱚᱛᱚ ᱦᱚᱲ ᱠᱚᱭ ᱜᱚᱲᱚ ᱟᱵᱚᱱᱟ᱾ ᱢᱩᱥᱠᱤᱞᱟᱜ ᱨᱮ, ᱵᱤᱯᱚᱛᱛᱤ ᱨᱮ ᱵᱟᱭ ᱯᱟᱲᱟᱣ ᱦᱚᱪᱚ ᱵᱚᱱᱟ᱾ ᱮᱱᱛᱮᱫ ᱩᱱᱤ ᱜᱮ ᱟᱵᱚ ᱡᱚᱛᱚ ᱦᱚᱲ ᱠᱚᱭ ᱵᱟᱧᱪᱟᱣᱮᱫ ᱵᱚᱱ ᱠᱟᱱᱟ᱾ ᱟᱫᱚ ᱚᱱᱟᱛᱮ ᱛᱮᱦᱮᱧ ᱩᱱᱤ ᱯᱨᱚᱵᱷᱩ ᱡᱤᱥᱩ ᱢᱟᱹᱥᱤ ᱵᱚᱱ ᱥᱟᱨᱦᱟᱣ ᱤᱫᱤ ᱠᱟᱱᱟ᱾ ᱟᱫᱚ ᱚᱱᱟᱛᱮ ᱥᱟᱹᱨᱤᱜᱮ ᱯᱨᱚᱵᱷᱩ ᱡᱤᱥᱩ ᱢᱟᱹᱥᱤ ᱫᱚ ᱟᱵᱚᱭᱮ ᱥᱟᱵ ᱴᱟᱨᱦᱟᱣ ᱟᱠᱟᱫ ᱵᱚᱱᱟ᱾ ᱵᱟᱭ ᱜᱷᱩᱨ ᱦᱚᱪᱚ ᱵᱚᱱ ᱠᱟᱱᱟ, ᱵᱟᱭ ᱵᱷᱤᱸᱫᱟᱹᱲ ᱦᱚᱪᱚ ᱵᱚᱱ ᱠᱟᱱᱟ, ᱟᱨ ᱵᱟᱭ ᱵᱚᱛᱚᱨ ᱦᱚᱪᱚ ᱵᱚᱱ ᱠᱟᱱᱟ᱾ ᱟᱵᱚ ᱛᱩᱞᱩᱡ ᱟᱡ ᱜᱮ ᱢᱮᱱᱟᱭᱟ, ᱟᱡ ᱜᱮ ᱟᱵᱚᱭᱮ ᱜᱚᱲᱚ ᱟᱵᱚᱱ ᱠᱟᱱᱟ, ᱩᱱᱤ ᱡᱤᱣᱮᱫ ᱡᱤᱥᱩ ᱢᱟᱹᱥᱤ᱾ ᱚᱱᱟᱛᱮ ᱫᱩᱞᱟᱹᱲᱤᱭᱟᱹ ᱠᱚ, ᱟᱵᱚ ᱡᱚᱛᱚ ᱦᱚᱲ ᱠᱚ ᱩᱱᱤ ᱡᱤᱥᱩ ᱴᱷᱮᱱ ᱵᱚᱱ ᱠᱚᱭ ᱡᱚᱝ ᱢᱟ, ᱟᱨ ᱩᱱᱤ ᱡᱤᱥᱩ ᱢᱟᱹᱥᱤ ᱟᱵᱚᱣᱟᱜ ᱠᱚᱭ ᱡᱚᱝ ᱮ ᱟᱸᱡᱚᱢᱟ, ᱟᱨ ᱟᱵᱚᱣᱟᱜ ᱢᱤᱢᱤᱫ ᱢᱩᱥᱠᱤᱞᱟᱜ ᱠᱚ ᱩᱱᱤ ᱯᱨᱚᱵᱷᱩ ᱡᱤᱥᱩ ᱢᱟᱹᱥᱤᱭᱮ ᱪᱟᱵᱟᱭ ᱛᱟᱵᱚᱱᱟ᱾ ᱦᱟᱞᱮᱞᱩᱭᱟ᱾ ᱚᱱᱟᱛᱮ ᱛᱤᱱᱟᱹᱜ ᱦᱚᱲ ᱛᱮᱦᱮᱧ ᱱᱚᱣᱟ ᱠᱚᱭ ᱡᱚᱝ ᱨᱮᱯᱮ ᱥᱮᱞᱮᱫ ᱟᱠᱟᱱ, ᱱᱚᱣᱟ ᱵᱷᱤᱰᱤᱭᱳ ᱯᱮ ᱧᱮᱞᱮᱫ ᱠᱟᱱ, ᱟᱨ ᱠᱟᱛᱷᱟ ᱠᱚᱯᱮ ᱟᱸᱡᱚᱢᱮᱫ ᱠᱟᱱ, ᱟᱯᱮ ᱥᱟᱱᱟᱢ ᱠᱚᱦᱚᱸ ᱯᱨᱚᱵᱷᱩ ᱡᱤᱥᱩ ᱢᱟᱹᱥᱤᱭᱮ ᱜᱚᱲᱚ ᱟᱯᱮᱭᱟ᱾ ᱟᱯᱮ ᱥᱟᱱᱟᱢ ᱠᱚᱣᱟᱜ ᱢᱤᱢᱤᱫ ᱡᱤᱱᱤᱥ ᱠᱟᱹᱢᱤ ᱠᱚᱭ ᱵᱷᱚᱨ ᱟᱛᱟ ᱯᱮᱭᱟ, ᱟᱨ ᱟᱯᱮ ᱥᱟᱱᱟᱢ ᱠᱚᱣᱟᱜ ᱜᱷᱟᱨᱚᱸᱡᱽ ᱨᱮ ᱟᱭᱟᱜ ᱫᱩᱞᱟᱹᱲ ᱮ ᱫᱚᱦᱚᱭᱟ᱾ ᱚᱱᱟᱛᱮ ᱛᱮᱦᱮᱧ ᱯᱨᱚᱵᱷᱩ ᱟᱵᱚᱨᱮᱱ ᱤᱥᱥᱚᱨ ᱫᱚ ᱟᱵᱚ ᱢᱤᱢᱤᱫ ᱠᱚ ᱛᱩᱞᱩᱡ ᱢᱮᱱᱟᱭᱟ᱾ ᱚᱱᱟᱛᱮ ᱫᱮᱞᱟ ᱱᱤᱛ ᱟᱵᱚ ᱥᱟᱱᱟᱢ ᱠᱚ ᱢᱮᱫ ᱵᱚᱱ ᱡᱟᱹᱯᱤᱫᱟ ᱟᱨ ᱵᱚᱱ ᱠᱚᱭᱟ, ᱡᱮᱢᱚᱱ ᱟᱨᱦᱚᱸ ᱵᱟᱹᱲᱛᱤ ᱩᱱᱤ ᱯᱨᱚᱵᱷᱩ ᱡᱤᱥᱩ ᱢᱟᱹᱥᱤᱭᱮ ᱜᱚᱲᱚ ᱟᱵᱚᱱ ᱟᱨ ᱮ ᱥᱟᱵ ᱴᱟᱨᱦᱟᱣ ᱟᱠᱟᱭ ᱫᱚᱦᱚ ᱵᱚᱱ ᱢᱟ᱾ ᱫᱮᱞᱟ ᱵᱚᱱ ᱠᱚᱭᱟ᱾ ᱦᱟᱞᱮᱞᱩᱭᱟ᱾ ᱥᱮᱨᱢᱟ ᱤᱥᱚᱨ ᱵᱟ, ᱜᱩᱱ ᱢᱟᱱᱟᱣ ᱡᱚᱦᱟᱨᱟᱢ ᱠᱟᱹᱱᱟᱹᱧ ᱯᱨᱚᱵᱷᱩ᱾ ᱫᱮᱞᱟ ᱱᱤᱛ ᱨᱮᱭᱟᱜ ᱠᱚᱭ ᱡᱚᱝ ᱟᱨ ᱵᱤᱱᱛᱤ ᱠᱚ ᱟᱸᱡᱚᱢ ᱢᱮ ᱯᱨᱚᱵᱷᱩ᱾ ᱟᱞᱮ ᱫᱚ ᱥᱮᱨᱮᱧ ᱠᱚᱛᱮ ᱞᱮ ᱥᱟᱨᱦᱟᱣ ᱠᱮᱫ ᱢᱮᱭᱟ, ᱵᱟᱱᱟᱢ ᱠᱚᱛᱮ ᱞᱮ ᱥᱟᱨᱦᱟᱣ ᱟᱠᱟᱫ ᱢᱮᱭᱟ, ᱟᱨ ᱟᱢᱟᱜ ᱠᱟᱛᱷᱟ ᱠᱚᱢ ᱯᱟᱲᱦᱟᱣ ᱦᱚᱪᱚ ᱠᱮᱫ ᱞᱮᱭᱟ᱾ ᱟᱨ ᱟᱹᱰᱤ ᱢᱚᱡᱽ ᱱᱚᱣᱟ ᱠᱟᱛᱷᱟ ᱨᱮ ᱟᱢ ᱫᱚ ᱟᱞᱮ ᱠᱚᱢ ᱢᱮᱛᱟ ᱞᱮ ᱠᱟᱱᱟ, ᱟᱢᱟᱜ ᱡᱚᱡᱚᱢ ᱛᱤᱧ ᱥᱟᱵ ᱴᱟᱨᱦᱟᱣ ᱟᱠᱟᱫ ᱛᱟᱢᱟ, ᱟᱨ ᱟᱞᱚᱢ ᱵᱚᱛᱚᱨᱚᱜᱼᱟ, ᱤᱧ ᱠᱟᱱ ᱜᱤᱭᱟᱹᱧ ᱟᱢ ᱨᱮᱱ ᱤᱥᱥᱚᱨ ᱫᱚ᱾ ᱱᱚᱣᱟ ᱠᱟᱛᱷᱟᱢ ᱢᱮᱛᱟ ᱞᱮ ᱠᱟᱱᱟ᱾ ᱦᱮᱸ ᱢᱟ ᱯᱨᱚᱵᱷᱩ, ᱟᱢ ᱜᱮ ᱥᱟᱵ ᱴᱟᱨᱦᱟᱣ ᱞᱮᱢ, ᱟᱨ ᱡᱮᱢᱚᱱ ᱵᱟᱞᱮ ᱵᱚᱛᱚᱨᱚᱜ, ᱟᱨ ᱡᱮᱢᱚᱱ ᱢᱩᱥᱠᱤᱞᱟᱜ ᱠᱚᱨᱮ ᱵᱟᱞᱮ ᱧᱩᱨᱦᱟᱹᱜ᱾ ᱯᱨᱚᱵᱷᱩ ᱡᱤᱥᱩ, ᱚᱱᱟᱛᱮ ᱫᱮᱞᱟ ᱡᱚᱛᱚ ᱦᱚᱲ ᱠᱚ ᱵᱷᱚᱨ ᱟᱞᱮ ᱢᱮ, ᱡᱚᱛᱚ ᱦᱚᱲ ᱠᱚ ᱜᱚᱲᱚ ᱟᱞᱮ ᱢᱮ, ᱡᱚᱛᱚ ᱦᱚᱲ ᱠᱚ ᱛᱩᱞᱩᱡ ᱛᱟᱦᱮᱱ ᱢᱮ, ᱡᱚᱛᱚ ᱦᱚᱲ ᱠᱚ ᱥᱚᱸᱜᱮ ᱨᱮ ᱛᱟᱦᱮᱱ ᱢᱮ ᱯᱨᱚᱵᱷᱩ ᱡᱤᱥᱩ ᱢᱟᱹᱥᱤ᱾ ᱦᱟᱞᱮᱞᱩᱭᱟ᱾ ᱮ ᱯᱨᱚᱵᱷᱩ ᱡᱤᱥᱩ ᱯᱤᱛᱟ, ᱛᱤᱱᱟᱹᱜ ᱦᱚᱲ ᱱᱚᱣᱟ ᱵᱷᱤᱰᱤᱭᱳ ᱠᱚ ᱧᱮᱞᱮᱫ ᱠᱟᱱ ᱟᱨ ᱱᱚᱣᱟ ᱥᱚᱸᱜᱮ ᱛᱮᱠᱚ ᱠᱚᱭ ᱡᱚᱝᱮᱫ ᱠᱟᱱ, ᱵᱤᱱᱛᱤᱭᱮᱫ ᱠᱟᱱ, ᱩᱱᱠᱩ ᱥᱟᱱᱟᱢ ᱠᱚ ᱵᱷᱚᱨ ᱟᱠᱚ ᱢᱮ᱾ ᱟᱭᱟ ᱯᱨᱚᱵᱷᱩ, ᱩᱱᱠᱩ ᱥᱟᱱᱟᱢ ᱠᱚ ᱜᱚᱲᱚ ᱟᱠᱚ ᱢᱮ, ᱩᱱᱠᱩ ᱛᱩᱞᱩᱡ ᱛᱟᱦᱮᱱ ᱢᱮ᱾ ᱩᱱᱠᱩᱣᱟᱜ ᱢᱩᱥᱠᱤᱞᱟᱜ ᱪᱟᱵᱟᱭ ᱢᱮ, ᱩᱱᱠᱩᱣᱟᱜ ᱢᱤᱢᱤᱫ ᱫᱩᱠ ᱛᱟᱠᱞᱤᱯ ᱚᱪᱚᱜ ᱢᱮ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱦᱟᱞᱮᱞᱩᱭᱟ᱾ ᱮ ᱯᱨᱚᱵᱷᱩ ᱡᱤᱥᱩ ᱢᱟᱹᱥᱤ, ᱚᱱᱮ ᱚᱠᱚᱭ ᱠᱚ ᱠᱚᱢᱮᱱᱴ ᱠᱮᱫ, ᱚᱱᱞᱟᱭᱤᱱ ᱛᱮ ᱵᱤᱱᱛᱤ ᱦᱩᱭᱩᱜ ᱠᱟᱱᱟ ᱥᱮ ᱵᱟᱝ, ᱮ ᱯᱨᱚᱵᱷᱩ ᱡᱤᱥᱩ ᱢᱟᱹᱥᱤ, ᱡᱮᱢᱚᱱ ᱱᱚᱣᱟ ᱵᱷᱤᱰᱤᱭᱳ ᱧᱮᱞ ᱠᱚ ᱟᱨ ᱱᱚᱣᱟ ᱦᱚᱛᱮ ᱛᱮ ᱩᱱᱠᱩᱣᱟᱜ ᱢᱤᱢᱤᱫ ᱢᱩᱥᱠᱤᱞᱟᱜ ᱡᱮᱢᱚᱱ ᱪᱟᱵᱟᱜ ᱛᱟᱠᱚ ᱢᱟ ᱯᱨᱚᱵᱷᱩ, ᱱᱚᱣᱟ ᱠᱚᱭ ᱡᱚᱝ ᱟᱨ ᱵᱤᱱᱛᱤ ᱦᱚᱛᱮ ᱛᱮ ᱟᱢ ᱜᱮᱢ ᱵᱩᱜᱤ ᱠᱚᱣᱟ ᱟᱨᱮᱢ ᱢᱚᱡᱽ ᱠᱚᱣᱟ᱾ ᱯᱨᱚᱵᱷᱩ ᱭᱤᱥᱩ ᱯᱤᱛᱟ, ᱮᱱᱛᱮ ᱥᱟᱹᱨᱤᱜᱮ ᱩᱱᱠᱩ ᱢᱩᱥᱠᱤᱞ ᱨᱮ ᱢᱮᱱᱟᱜ ᱠᱚᱣᱟ, ᱚᱱᱟ ᱛᱮᱠᱚ ᱢᱮᱱᱮᱫ ᱠᱟᱱᱟ, ᱟᱞᱮ ᱫᱚ ᱚᱱᱞᱟᱭᱤᱱ ᱠᱚᱭ ᱡᱚᱝ ᱵᱤᱱᱛᱤ ᱟᱞᱮ ᱢᱮ᱾ ᱦᱮᱸ ᱢᱟ ᱯᱨᱚᱵᱷᱩ ᱡᱤᱥᱩ ᱢᱟᱹᱥᱤ, ᱫᱟᱭᱟ ᱠᱟᱛᱮ ᱩᱱᱠᱩ ᱵᱷᱚᱨ ᱟᱠᱚ ᱢᱮ ᱟᱨ ᱵᱩᱜᱤ ᱟᱨ ᱢᱚᱡᱽ ᱠᱟᱠᱚ ᱢᱮ ᱡᱤᱥᱩ ᱧᱩᱛᱩᱢ ᱛᱮ᱾ ᱦᱟᱞᱮᱞᱩᱭᱟ᱾ ᱯᱨᱚᱵᱷᱩ, ᱟᱹᱰᱤ ᱟᱹᱰᱤ ᱢᱩᱥᱠᱤᱞ ᱨᱮ ᱢᱮᱱᱟᱜ ᱠᱚᱣᱟ ᱵᱚᱭᱦᱟ ᱢᱤᱥᱨᱟ ᱠᱚ, ᱜᱚ ᱵᱟᱵᱟ ᱠᱚ, ᱫᱟᱭᱟ ᱠᱟᱛᱮ ᱩᱱᱠᱩ ᱵᱩᱜᱤ ᱠᱚᱢ ᱟᱨ ᱢᱚᱡᱽ ᱠᱚᱢ ᱡᱤᱥᱩ ᱢᱟᱹᱥᱤ ᱧᱩᱛᱩᱢ ᱛᱮ᱾ ᱦᱟᱞᱮᱞᱩᱭᱟ᱾ ᱟᱢ ᱫᱚ ᱯᱨᱚᱵᱷᱩᱢ ᱢᱮᱱᱫᱟ, ᱮᱱᱛᱮ ᱱᱚᱰᱮ ᱟᱞᱚᱢ ᱵᱚᱛᱚᱨᱚᱜᱼᱟ ᱟᱨ ᱤᱧ ᱜᱮ ᱟᱢᱤᱧ ᱜᱚᱲᱚᱣᱟᱢᱟ᱾ ᱦᱮᱸ ᱢᱟ ᱯᱨᱚᱵᱷᱩ ᱡᱤᱥᱩ ᱢᱟᱹᱥᱤ, ᱢᱤᱢᱤᱫ ᱠᱚ ᱜᱚᱲᱚ ᱟᱠᱚ ᱢᱮ, ᱢᱤᱢᱤᱫ ᱠᱚ ᱫᱩᱞᱟᱹᱲ ᱠᱚ, ᱢᱤᱢᱤᱫ ᱠᱚ ᱵᱷᱚᱨ ᱟᱠᱚ ᱢᱮ᱾ ᱦᱟᱞᱮᱞᱩᱭᱟ, ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱮ ᱯᱨᱚᱵᱷᱩ ᱤᱥᱚᱨ, ᱟᱢ ᱨᱮᱫᱚ ᱟᱹᱰᱤ ᱫᱩᱞᱟᱹᱲ ᱢᱮᱱᱟᱜᱼᱟ, ᱥᱩᱞᱩᱠ ᱢᱮᱱᱟᱜᱼᱟ, ᱥᱟᱱᱛᱤ ᱢᱮᱱᱟᱜᱼᱟ᱾ ᱟᱨ ᱚᱱᱟᱛᱮ ᱛᱤᱦᱤᱧ ᱡᱚᱛᱚ ᱜᱚ ᱵᱟᱵᱟ, ᱵᱚᱭᱦᱟ ᱢᱤᱥᱨᱟ, ᱞᱟᱹᱴᱩ ᱠᱟᱹᱴᱤᱡ ᱥᱟᱱᱟᱢ ᱦᱚᱲ ᱠᱚᱢ ᱫᱩᱞᱟᱹᱲᱮᱫ ᱞᱮ ᱠᱟᱱᱟ᱾ ᱦᱮᱸ ᱢᱟ ᱯᱨᱚᱵᱷᱩ ᱭᱤᱥᱩ ᱢᱟᱹᱥᱤ, ᱱᱚᱣᱟ ᱠᱚᱭ ᱡᱚᱝ ᱦᱚᱛᱮ ᱛᱮ ᱢᱤᱢᱤᱫ ᱠᱚ ᱟᱨᱦᱚᱸ ᱵᱷᱚᱨ ᱟᱞᱮ ᱢᱮ, ᱟᱨᱦᱚᱸ ᱢᱚᱡᱽ ᱫᱚᱦᱚ ᱞᱮᱢ, ᱟᱨᱦᱚᱸ ᱱᱟᱯᱟᱭ ᱫᱚᱦᱚ ᱞᱮᱢ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱮ ᱯᱨᱚᱵᱷᱩ, ᱢᱟ ᱮᱱᱛᱮ ᱟᱢ ᱫᱚ ᱟᱞᱮ ᱥᱟᱱᱟᱢ ᱠᱚᱨᱮᱱ ᱵᱟᱵᱟᱧᱪᱟᱣᱤᱡ ᱠᱟᱱᱟᱢ ᱯᱨᱚᱵᱷᱩ ᱭᱤᱥᱩ ᱢᱟᱹᱥᱤ᱾ ᱦᱟᱞᱮᱞᱩᱭᱟ᱾ ᱮ ᱫᱟᱭᱟ ᱫᱩᱞᱟᱹᱲ ᱛᱮ ᱯᱮᱨᱮᱡ ᱟᱠᱟᱱᱤᱡ ᱯᱨᱚᱵᱷᱩ ᱡᱤᱥᱩ ᱢᱟᱹᱥᱤ, ᱫᱮᱞᱟ ᱱᱚᱣᱟ ᱠᱚᱭ ᱡᱚᱝ ᱟᱸᱡᱚᱢ ᱢᱮ᱾ ᱟᱨ ᱛᱤᱱᱟᱹᱜ ᱦᱚᱲ ᱱᱚᱣᱟ ᱠᱚᱭ ᱡᱚᱝ ᱨᱮᱠᱚ ᱥᱮᱞᱮᱫ ᱟᱠᱟᱱ, ᱩᱱᱠᱩ ᱥᱟᱱᱟᱢ ᱠᱚ ᱵᱷᱚᱨ ᱠᱚᱢᱮ, ᱥᱟᱱᱟᱢ ᱠᱚ ᱜᱚᱲᱚ ᱠᱚᱢᱮ, ᱥᱟᱱᱟᱢ ᱠᱚᱣᱟᱜ ᱠᱟᱹᱢᱤ ᱠᱚ ᱯᱩᱨᱟᱹᱣ ᱦᱚᱪᱚᱭ ᱛᱟᱠᱚ ᱢᱮ ᱯᱨᱚᱵᱷᱩ ᱡᱤᱥᱩ ᱧᱩᱛᱩᱢ ᱛᱮ᱾ ᱦᱟᱞᱮᱞᱩᱭᱟ᱾ ᱮ ᱯᱨᱚᱵᱷᱩ, ᱫᱩᱠ ᱛᱟᱠᱞᱤᱯ ᱟᱢ ᱜᱮᱢ ᱪᱟᱵᱟᱭᱟ, ᱢᱩᱦᱤᱢ ᱢᱩᱥᱠᱤᱞᱟ ᱟᱢ ᱜᱮᱢ ᱚᱪᱚᱜ ᱛᱟᱠᱚᱣᱟ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱢᱟ ᱯᱨᱚᱵᱷᱩ ᱡᱤᱥᱩ ᱫᱟᱭᱟᱜ ᱢᱮ᱾ ᱦᱟᱞᱮᱞᱩᱭᱟ, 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 ᱦᱟᱞᱮᱞᱩᱭᱟ᱾ ᱯᱨᱚᱵᱷᱩ ᱡᱤᱥᱩ ᱢᱟᱹᱥᱤ, ᱫᱟᱭᱟ ᱠᱟᱛᱮ ᱟᱢ ᱜᱮ ᱡᱚᱛᱚ ᱦᱚᱲ ᱠᱚ ᱜᱚᱲᱚ ᱟᱞᱮ ᱢᱮ, ᱟᱢ ᱜᱮ ᱡᱚᱛᱚ ᱦᱚᱲ ᱠᱚ ᱫᱩᱞᱟᱹᱲ ᱞᱮᱢ, ᱟᱢ ᱜᱮ ᱡᱚᱛᱚ ᱦᱚᱲ ᱠᱚ ᱥᱩᱛᱩᱜ ᱠᱟᱞᱮ ᱢᱮ, ᱟᱢ ᱜᱮ ᱡᱚᱛᱚ ᱦᱚᱲ ᱠᱚ ᱜᱚᱲᱚ ᱟᱞᱮ ᱢᱮ ᱯᱨᱚᱵᱷᱩ ᱡᱤᱥᱩ ᱢᱟᱹᱥᱤ᱾ ᱦᱟᱞᱮᱞᱩᱭᱟ᱾ ᱮᱱᱛᱮᱫ ᱟᱢ ᱠᱟᱱ ᱜᱮᱭᱟᱢ ᱦᱚᱨ ᱛᱮᱫ, ᱥᱟᱹᱨᱤᱭᱟᱜ ᱛᱮᱫ ᱟᱨ ᱡᱤᱭᱚᱱ ᱛᱮᱫ ᱫᱚ ᱯᱨᱚᱵᱷᱩ ᱭᱤᱥᱩ ᱢᱟᱹᱥᱤ᱾ ᱟᱨ ᱚᱱᱟᱛᱮ ᱟᱞᱮ ᱫᱚ ᱟᱢ ᱴᱷᱮᱱ ᱞᱮ ᱠᱚᱭ ᱡᱚᱝ ᱫᱟ, ᱵᱤᱱᱛᱤ ᱫᱟ, ᱯᱨᱟᱨᱛᱷᱱᱟ ᱫᱟ, ᱡᱤᱥᱩ ᱧᱩᱛᱩᱢ ᱛᱮ ᱫᱮᱞᱟ ᱜᱚᱲᱚ ᱟᱞᱮ ᱢᱮ, ᱜᱚᱲᱚᱜ ᱢᱮ ᱯᱨᱚᱵᱷᱩ ᱡᱤᱥᱩ ᱢᱟᱹᱥᱤ᱾ ᱥᱟᱱᱟᱢ ᱫᱩᱠ ᱛᱟᱠᱞᱤᱯ ᱟᱢᱮᱢ ᱚᱪᱚᱜ ᱫᱟᱲᱮᱭᱟᱜᱼᱟ, ᱥᱟᱱᱟᱢ ᱢᱩᱥᱠᱤᱞᱟᱜ ᱟᱢᱮᱢ ᱥᱟᱺᱜᱤᱧ ᱫᱟᱲᱮᱭᱟᱜᱼᱟ ᱯᱨᱚᱵᱷᱩ ᱡᱤᱥᱩ ᱢᱟᱹᱥᱤ᱾ ᱚᱱᱟᱛᱮᱧ ᱥᱟᱨᱦᱟᱣᱮᱫ ᱢᱮ ᱠᱟᱱᱟ᱾ ᱦᱟᱞᱮᱞᱩᱭᱟ᱾ ᱢᱟ ᱯᱨᱚᱵᱷᱩ ᱭᱤᱥᱩ ᱯᱤᱛᱟ ᱫᱟᱭᱟᱜ ᱢᱮ᱾ ᱦᱟᱞᱮᱞᱩᱭᱟ᱾ ᱮᱦᱚᱵ ᱠᱷᱚᱱ ᱢᱩᱪᱟᱹᱫ ᱫᱷᱟᱹᱨᱤᱡ ᱟᱢ ᱫᱚ ᱱᱚᱣᱟ ᱠᱚᱭ ᱡᱚᱝ ᱨᱮ, ᱥᱮᱨᱮᱧ ᱨᱮ, ᱵᱟᱱᱟᱢ ᱨᱮ, ᱟᱨ ᱡᱚᱛᱚᱣᱟᱜ ᱨᱮᱢ ᱜᱚᱲᱚ ᱠᱟᱱᱟ ᱯᱨᱚᱵᱷᱩ, ᱚᱱᱟᱛᱮ ᱟᱹᱰᱤᱧ ᱥᱟᱨᱦᱟᱣᱮᱫ ᱢᱮ ᱠᱟᱱᱟ᱾ ᱛᱤᱱᱟᱹᱜ ᱦᱚᱲ ᱠᱚ ᱧᱮᱞᱮᱫ ᱠᱟᱱ ᱱᱚᱣᱟ ᱵᱷᱤᱰᱤᱭᱳ, ᱩᱱᱠᱩ ᱡᱚᱛᱚ ᱦᱚᱲ ᱠᱚ ᱫᱩᱞᱟᱹᱲ ᱠᱚᱢ, ᱡᱚᱛᱚ ᱦᱚᱲ ᱠᱚ ᱜᱚᱲᱚ ᱟᱠᱚ ᱢᱮ, ᱡᱚᱛᱚ ᱦᱚᱲᱟᱜ ᱢᱩᱥᱠᱤᱞᱟᱜ ᱪᱟᱵᱟᱭ ᱛᱟᱠᱚ ᱢᱮ, ᱟᱨ ᱢᱚᱡᱽ ᱜᱮ ᱟᱨ ᱱᱟᱯᱟᱭ ᱜᱮᱢ ᱫᱚᱦᱚ ᱠᱚᱢᱟ ᱯᱨᱚᱵᱷᱩ ᱡᱤᱥᱩ ᱢᱟᱹᱥᱤ᱾ ᱦᱟᱞᱮᱞᱩᱭᱟ᱾ ᱦᱮ ᱢᱟ ᱯᱨᱚᱵᱷᱩ, ᱟᱢ ᱨᱮᱫᱚ ᱟᱹᱰᱤ ᱫᱩᱞᱟᱹᱲ ᱢᱮᱱᱟᱜᱼᱟ, ᱫᱟᱭᱟ ᱢᱮᱱᱟᱜᱼᱟ, ᱥᱟᱱᱛᱤ ᱢᱮᱱᱟᱜᱼᱟ, ᱥᱩᱞᱩᱠ ᱢᱮᱱᱟᱜᱼᱟ, ᱚᱱᱟᱜᱮ ᱡᱚᱛᱚ ᱦᱚᱲ ᱠᱚ ᱮᱢᱟᱣᱟᱞᱮ ᱢᱮ ᱯᱨᱚᱵᱷᱩ ᱡᱤᱥᱩ ᱢᱟᱹᱥᱤ᱾ ᱦᱟᱞᱮᱞᱩᱭᱟ᱾ ᱮ ᱵᱟᱵᱟ, ᱢᱟ ᱜᱚᱲᱚᱜ ᱢᱮ᱾ ᱦᱟᱞᱮᱞᱩᱭᱟ, ᱡᱤᱥᱩ ᱢᱟᱹᱥᱤ ᱧᱩᱛᱩᱢ ᱛᱮ᱾ ᱦᱟᱞᱮᱞᱩᱭᱟ, ᱯᱨᱮᱡᱽ ᱫᱟ ᱞᱚᱨᱰ᱾ ᱦᱟᱞᱮᱞᱩᱭᱟ, ᱫᱷᱚᱱᱭᱚᱵᱟᱫ ᱯᱨᱚᱵᱷᱩ ᱡᱤᱥᱩ ᱢᱟᱹᱥᱤ, ᱢᱟ ᱜᱚᱲᱚᱜ ᱢᱮ᱾ ᱦᱟᱞᱮᱞᱩᱭᱟ᱾ ᱮ ᱯᱨᱚᱵᱷᱩ ᱭᱤᱥᱩ ᱢᱟᱹᱥᱤ, ᱟᱨ ᱵᱟᱹᱲᱛᱤ ᱵᱟᱝ ᱠᱚᱭ ᱠᱟᱛᱮ ᱱᱚᱣᱟ ᱦᱩᱰᱤᱧ ᱠᱚᱭ ᱡᱚᱝ ᱟᱨ ᱵᱤᱱᱛᱤ ᱠᱚ ᱢᱟ ᱵᱟᱲᱮ ᱟᱸᱡᱚᱢ ᱠᱟᱜ ᱢᱮ᱾ ᱦᱟᱞᱮᱞᱩᱭᱟ᱾ ᱠᱚᱭᱟᱜ ᱟᱨᱤᱧ ᱵᱤᱱᱛᱤ ᱟᱠᱟᱫ ᱤᱧ ᱟᱞᱮᱨᱮᱱ ᱵᱟᱵᱟᱧ ᱪᱮᱫ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱤᱱ᱾